ইনজেকশনের সুচ দেখলে ভয় পায়, আর 8 ইঞ্চি বাড়া দেখলে মজা পায়। ᱢᱤᱱᱛᱨᱟ ᱨᱮ ᱟᱝᱜᱽᱨᱚᱵ ᱧᱟᱢᱚᱜ ᱱᱟᱱᱟᱱ ᱨᱚᱠᱚᱢ ᱵᱨᱮᱱᱰ, ᱢᱤᱱᱛᱨᱟ ᱨᱮ ᱟᱝᱜᱽᱨᱚᱵ ᱧᱟᱢᱚᱜ ᱱᱟᱱᱟᱱ ᱨᱚᱠᱚᱢ ᱵᱨᱮᱱᱰ, ᱱᱩᱱᱟᱹᱜ ᱦᱤᱞᱟᱹᱣ ᱥᱮ ᱪᱮᱫ ᱫᱚ ᱤᱱᱥᱴᱟᱜᱨᱟᱢ ᱨᱮᱭᱟᱜ ᱴᱨᱮᱱᱰ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱛᱮᱦᱮᱧ ᱫᱚ ᱟᱵᱟᱨ ᱤᱱᱥᱴᱟᱜᱨᱟᱢ ᱨᱮᱭᱟᱜ ᱴᱷᱟᱨᱠᱤ ᱴᱷᱟᱨᱠᱤ ᱨᱤᱞᱥ ᱤᱧ ᱟᱹᱜᱩ ᱟᱠᱟᱫ ᱛᱟᱯᱮᱭᱟ᱾ ᱱᱚᱣᱟ ᱠᱚ ᱨᱤᱞᱥ ᱯᱮ ᱧᱮᱞ ᱞᱮᱠᱷᱟᱡ ᱫᱚ ᱞᱟᱦᱟ ᱠᱷᱚᱡ ᱟᱨᱚ ᱢᱟᱛᱷᱟ ᱥᱩᱫᱽᱫᱷᱟᱹ ᱠᱷᱟᱨᱟᱯᱚᱜ ᱛᱟᱯᱮᱭᱟ, ᱚᱱᱠᱟᱱᱟᱜ ᱨᱤᱞᱥ ᱤᱧ ᱟᱹᱜᱩ ᱟᱠᱟᱫᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚ ᱢᱤᱫᱴᱮᱡ ᱢᱤᱫᱴᱮᱡ ᱵᱚᱱ ᱨᱳᱥᱴ ᱞᱮᱜᱮ᱾ ওকে। বুকের মাঝে গোল গোল দুইটার নাম কি? জানলে কমেন্ট করো। ᱵᱚᱵᱥ, I mean, ᱱᱩᱱᱩ ᱠᱚ ᱢᱮᱛᱟᱜ ᱠᱟᱱᱟ, ᱱᱩᱱᱩ᱾ ᱟᱢᱟᱜ ᱡᱟᱦᱟᱸ ᱚᱱᱟ ᱠᱚᱲᱟᱢ ᱨᱮ ᱵᱟᱨᱭᱟ ᱞᱟᱹᱴᱩ ᱞᱟᱹᱴᱩ ᱵᱟᱝ ᱤᱭᱟᱹ ᱠᱟᱱᱟ, ᱡᱚ ᱠᱟᱱᱟ, ᱚᱢᱚᱱ ᱠᱟᱱᱟ, ᱚᱱᱟ ᱫᱚ ᱱᱩᱱᱩ ᱠᱚ ᱢᱮᱛᱟᱜᱼᱟ᱾ ᱟᱢᱟᱜ ᱱᱩᱱᱩ ᱠᱟᱱᱟ, ᱟᱢ ᱫᱚ ᱵᱟᱢ ᱵᱟᱲᱟᱭᱟ ᱡᱮ ᱪᱮᱫ ᱠᱚ ᱢᱮᱛᱟᱜᱼᱟ᱾ ᱟᱨ ᱢᱮᱱᱫᱟ ᱠᱚᱢᱮᱱᱴ ᱨᱮ ᱞᱟᱹᱭ ᱯᱮ᱾ ᱠᱚᱢᱮᱱᱴ ᱨᱮᱫᱚ ᱪᱮᱫ ᱤᱧ ᱞᱟᱹᱭ ᱟᱢᱟ? ᱠᱷᱩᱞᱞᱟᱹᱢ ᱠᱷᱩᱞᱞᱟᱹᱧ ᱞᱟᱹᱭ ᱟᱢ ᱠᱟᱱᱟ, ᱚᱱᱟ ᱫᱚ ᱫᱩᱫᱩ ᱠᱚ ᱢᱮᱛᱟᱜᱼᱟ, ᱱᱩᱱᱩ ᱠᱚ ᱢᱮᱛᱟᱜᱼᱟ᱾ ᱡᱟᱦᱟᱸᱭ ᱰᱟᱺᱜᱩᱣᱟᱹ ᱵᱚᱭᱚᱥ ᱨᱮᱫᱚ ᱟᱢᱨᱮᱱ ᱵᱨᱚᱱᱰ ᱵᱚᱭᱯᱷᱨᱮᱱᱰ ᱮ ᱤᱭᱟᱹᱭᱟ, ᱱᱩᱱᱩᱭᱟᱭ, ᱟᱨ ᱤᱭᱟᱹ ᱠᱟᱛᱮ ᱫᱚ ᱡᱟᱢᱟᱭ ᱠᱟᱛᱮ ᱫᱚ ᱟᱢ ᱡᱟᱢᱟᱭ, ᱛᱟᱨᱯᱚᱨ ᱟᱢᱨᱮᱱ ᱜᱤᱫᱽᱨᱟᱹ ᱠᱚ ᱱᱩᱱᱩᱭᱟ᱾ ᱵᱩᱡᱽ? ᱱᱤᱛᱚᱜ ᱫᱚ ᱵᱩᱡᱽ ᱠᱮᱫᱟ ᱛᱚ ᱚᱱᱟ ᱪᱮᱫ ᱠᱚ ᱢᱮᱛᱟᱜᱼᱟ, ᱪᱮᱫ ᱧᱩᱛᱩᱢ ᱠᱟᱱᱟ ᱟᱨ ᱪᱮᱫ ᱪᱮᱫ ᱠᱟᱹᱢᱤ, ᱫᱚ ᱯᱩᱨᱟᱹ ᱰᱤᱴᱮᱞᱥ ᱤᱧ ᱞᱟᱹᱭᱟᱫ ᱢᱮᱭᱟ᱾ शाबाश बेटा, बहुत बढ़िया। गाइस, आप लोगों को पता है, पहले मेरे बूब्स बहुत छोटे हुआ करते थे और जब से मेरा बॉयफ्रेंड आ गया है, ये बूब्स उसने बड़े किए हैं गाइस, सच में। ᱢᱟ, ᱟᱫᱚ ᱪᱮᱫ ᱮᱢ ᱢᱮᱛᱟᱭᱟ? ᱟᱨᱮ ᱫᱤᱫᱤ, ᱟᱢᱨᱮᱱ ᱵᱚᱭᱯᱷᱨᱮᱱᱰ ᱫᱚ ᱟᱢ ᱜᱮᱛᱚᱢ ᱤᱭᱟᱹᱣ ᱠᱟᱫᱮᱭᱟ, ᱫᱟᱵᱟᱣ ᱦᱚᱪᱚᱣᱟᱭ ᱠᱟᱱᱟ, ᱛᱚᱵᱮ ᱜᱮᱛᱚ ᱚᱱᱟ ᱫᱚ ᱞᱟᱹᱴᱩᱜ ᱠᱟᱱ ᱛᱟᱢᱟ᱾ ᱫᱟᱵᱟᱣ ᱦᱚᱪᱚᱣᱟᱭ ᱠᱟᱱ ᱛᱮᱜᱮ ᱥᱮ ᱩᱱᱤ ᱦᱚᱸᱭ ᱫᱟᱵᱟᱣᱮᱫ ᱛᱟᱢᱟ᱾ ᱵᱤᱱᱟᱹ ᱫᱟᱵᱟᱣ ᱛᱮ ᱚᱠᱚᱭ ᱠᱚ ᱤᱭᱟᱹ ᱫᱟᱲᱮᱭᱟᱜᱼᱟ, ᱫᱟᱵᱟᱣ ᱫᱟᱲᱮᱭᱟᱜᱼᱟᱭ? ᱢᱟᱥᱮ ᱞᱟᱹᱭ ᱢᱮ᱾ ᱟᱢ ᱱᱤᱥᱪᱚᱭ ᱮᱢ ᱪᱟᱹᱭᱮᱫ ᱠᱟᱱᱟ ᱡᱮ ᱩᱱᱤ ᱫᱟᱵᱟᱣ ᱛᱤᱧᱟᱹ, ᱠᱟᱹᱴᱤᱡ ᱠᱟᱹᱴᱤᱡ ᱛᱟᱦᱮᱸ ᱞᱮᱱ ᱛᱟᱢᱟ, ᱵᱷᱟᱹᱞᱤ ᱛᱟᱦᱮᱸ ᱞᱮᱱ ᱛᱟᱢᱟ, ᱛᱟᱦᱞᱮ ᱠᱩᱥᱤᱜ ᱢᱮ᱾ ᱩᱱᱤᱢ ᱫᱟᱵᱟᱣ ᱦᱚᱪᱚ ᱠᱟᱣᱫᱮ ᱜᱮᱛᱮ ᱫᱟᱵᱟᱣᱮᱫ ᱛᱟᱢᱟᱭ, ᱵᱟᱠᱷᱟᱱ ᱩᱱᱤ ᱪᱤᱠᱟᱹᱛᱮ ᱥᱟᱦᱚᱥ? ᱢᱤᱫᱴᱮᱡ ᱛᱤ ᱛᱮᱫᱚ ᱠᱚᱠᱷᱚᱱᱳ ᱦᱟᱛ ᱛᱟᱹᱞᱤ ᱵᱟᱝ ᱵᱟᱡᱟᱜᱼᱟ, ᱵᱟᱱᱟᱨ ᱛᱤ ᱛᱮᱜᱮ ᱵᱟᱡᱟᱜᱼᱟ, ᱵᱩᱡᱽ? নিঃসন্দেহে তুই ঠিক কথা বলেছিস। ᱢᱤᱫᱴᱮᱡ ᱛᱤ ᱛᱮ ᱠᱚᱠᱷᱚᱱᱳ ᱦᱟᱛ ᱛᱟᱹᱞᱤᱢ ᱟᱸᱡᱚᱢ ᱠᱟᱫᱟ? ᱵᱟᱱᱟᱨ ᱛᱤ ᱛᱮᱜᱮ ᱱᱚᱝᱠᱟ ᱛᱷᱟᱭᱚ ᱛᱚᱵᱮ ᱛᱚ ᱥᱟᱰᱮᱭᱟ ᱦᱟᱛ ᱛᱟᱞᱤ ᱫᱚ᱾ ᱥᱮᱨᱚᱠᱚᱢ ᱩᱱᱤ ᱡᱚᱠᱷᱚᱱᱮ ᱪᱮᱫ ᱠᱟᱱᱟ ᱡᱮ ᱱᱩᱱᱩᱭ ᱥᱤᱯᱤᱭᱮᱫᱟ, ᱟᱢᱟᱜ ᱱᱤᱥᱪᱚᱭ ᱢᱚᱱᱮ ᱦᱩᱭᱩᱜ ᱠᱟᱱᱟ ᱛᱮᱦᱮᱧ ᱥᱤᱯᱤ ᱦᱚᱪᱚᱣᱟᱭ ᱜᱮ, ᱛᱚᱵᱮ ᱛᱚᱭ ᱥᱤᱯᱤ ᱠᱮᱫ ᱛᱟᱢᱟ᱾ ᱩᱱᱤ ᱫᱚ ᱡᱩᱫᱤ ᱮᱥᱠᱟᱨᱮ ᱢᱮᱱᱟ ᱡᱮ ᱥᱤᱯᱤᱭᱟ, ᱟᱢ ᱡᱩᱫᱤᱢ ᱵᱟᱨᱚᱱᱮᱭᱟ, ᱛᱟᱦᱚᱞᱮ ᱩᱱᱤ ᱫᱚ ᱠᱚᱠᱷᱚᱱᱳ ᱵᱟᱭ ᱥᱤᱯᱤ ᱫᱟᱲᱮᱭᱟᱜᱼᱟ, ᱵᱩᱡᱽ? ᱛᱚ ᱚᱱᱟ ᱫᱚ ᱟᱢᱟᱜ ᱵᱷᱩᱞ, ᱟᱢᱟᱜ ᱵᱷᱩᱞ ᱦᱚᱛᱮᱡ ᱛᱮ ᱚᱱᱟ ᱠᱚᱫᱚ ᱞᱟᱹᱴᱩ ᱟᱠᱟᱱ ᱛᱟᱢᱟ᱾ ᱛᱚ ᱫᱩᱱᱤᱭᱟᱹ ᱨᱮᱱ ᱦᱚᱲ ᱞᱟᱹᱭ ᱠᱟᱛᱮ ᱫᱚ ᱪᱮᱫ ᱦᱩᱭᱩᱜᱼᱟ? ᱚᱱᱟ ᱫᱚ ᱵᱟᱝ ᱠᱟᱹᱴᱤᱡᱚᱜ ᱛᱟᱢᱟ, ᱚᱱᱟ ᱫᱚ ᱞᱟᱹᱴᱩ ᱠᱟᱛᱮ ᱜᱮ ᱪᱟᱞᱟᱜᱼᱟ᱾ বলেন কি? ঢুকছে না তো, ঢুকছে না, ঢুকবে কিভাবে? হালকা করে থুতু দিয়ে। ᱟᱨᱮ ᱫᱤᱫᱤ, ᱡᱟᱦᱟᱸ ᱨᱚᱦᱚᱲ ᱨᱮ ᱜᱩᱛᱩ ᱨᱮᱭᱟᱜ ᱢᱚᱡᱟ ᱦᱮᱱᱟᱜᱼᱟ, ᱚᱱᱟ ᱞᱚᱦᱚᱫ ᱠᱟᱛᱮ ᱫᱚ ᱜᱩᱛᱩ ᱨᱮ ᱢᱚᱡᱟ ᱵᱟᱹᱱᱩᱜᱼᱟ᱾ ᱟᱢ ᱫᱚ ᱪᱮᱫ ᱮᱢ ᱵᱟᱲᱟᱭᱟ? ᱜᱩᱛᱩ ᱦᱚᱪᱚ ᱠᱟᱱᱟᱢ ᱠᱚᱠᱷᱚᱱᱳ? ᱥᱮ ᱟᱹᱱᱠᱷᱟᱹᱭ ᱜᱮ ᱚᱱᱠᱟ ᱜᱮᱢ ᱢᱮᱱᱫᱟ? ᱨᱚᱦᱚᱲ ᱨᱚᱦᱚᱲ ᱠᱷᱟᱹᱞᱤ ᱛᱷᱩ ᱞᱟᱜᱟᱣ ᱠᱟᱛᱮ ᱜᱮ ᱟᱢ ᱫᱚ ᱪᱮᱫ ᱮᱢ ᱜᱩᱛᱩ ᱦᱚᱪᱚ ᱠᱟᱱᱟ? ᱚᱱᱠᱟ ᱨᱚᱦᱚᱲ ᱛᱮ ᱜᱩᱛᱩ ᱦᱚᱪᱚᱜ ᱢᱮᱥᱮ, ᱚᱱᱟ ᱛᱷᱩ ᱞᱟᱜᱟᱣ ᱠᱟᱛᱮ ᱟᱨᱚ ᱵᱮᱥᱤ ᱤᱭᱟᱹ ᱢᱚᱡᱟᱢ ᱟᱹᱭᱠᱟᱹᱣᱟ, ᱵᱩᱡᱽ? ᱨᱚᱦᱚᱲ ᱨᱚᱦᱚᱲ ᱨᱮ ᱡᱟᱦᱟᱸ ᱜᱩᱛᱩ ᱨᱮ ᱢᱚᱡᱟ, ᱚᱱᱟ ᱞᱚᱦᱚᱫ ᱠᱟᱛᱮ ᱜᱩᱛᱩ ᱨᱮ ᱚᱱᱠᱟᱱ ᱢᱚᱡᱟ ᱵᱟᱹᱱᱩᱜᱼᱟ᱾ ᱵᱟᱢ ᱵᱟᱲᱟᱭ ᱠᱷᱟᱱ ᱢᱤᱫ ᱪᱷᱚᱴ ᱴᱨᱟᱭ ᱞᱟᱜᱟᱭ ᱢᱮ᱾ ᱡᱟᱦᱟᱸᱭ ᱥᱚᱸᱜᱮ ᱮᱢ ᱜᱩᱛᱩ ᱦᱚᱪᱚᱜ ᱠᱟᱱᱟ, ᱩᱱᱤ ᱢᱮᱛᱟᱭ ᱢᱮ, "ᱵᱤᱱᱟᱹ ᱛᱷᱩ ᱛᱮ ᱤᱭᱟᱹᱭ ᱢᱮ, ᱜᱩᱛᱩᱭ ᱛᱤᱧ ᱢᱮ ᱚᱱᱟ ᱜᱟᱰᱷᱟ", ᱧᱮᱞ ᱢᱮ ᱴᱷᱤᱠ ᱜᱮᱢ ᱟᱹᱭᱠᱟᱹᱣᱟ, ᱵᱩᱡᱽ? ᱱᱚᱝᱠᱟ ᱤᱱᱴᱟᱨᱮᱥᱴᱤᱝ ᱤᱭᱟᱹ ᱛᱮ ᱤᱱᱥᱴᱟᱜᱨᱟᱢ ᱯᱷᱚᱞᱳᱧ ᱢᱮ᱾ बड़ा हरामी हो बेटा। ᱢᱟᱱᱮ ᱱᱚᱣᱟ ᱫᱷᱟᱹᱨᱛᱤ ᱨᱮ ᱪᱮᱫ ᱞᱮᱠᱟᱱ ᱴᱷᱟᱹᱨᱠᱤ ᱴᱷᱟᱹᱨᱠᱤ ᱦᱚᱲ ᱢᱮᱱᱟᱜ ᱠᱚᱣᱟ, ᱤᱱᱥᱴᱟᱜᱨᱟᱢ ᱵᱟᱹᱧ ᱤᱭᱩᱡᱽ ᱞᱮᱠᱷᱟᱱ ᱢᱟᱱᱮ ᱵᱟᱹᱧ ᱵᱩᱡᱽ ᱫᱟᱲᱮ ᱠᱮᱠᱚᱣᱟ᱾ ᱯᱷᱮᱥᱵᱩᱠ ᱨᱮ ᱩᱱᱟᱹᱜ ᱚᱱᱠᱟᱱᱟᱜ ᱤᱭᱟᱹ ᱨᱤᱞᱥ ᱵᱟᱝ ᱦᱤᱡᱩᱜᱼᱟ, ᱡᱮᱢᱚᱱ ᱤᱱᱥᱴᱟᱜᱨᱟᱢ ᱨᱮ ᱨᱤᱞᱥ, ᱨᱤᱞᱥ ᱮᱢ ᱤᱭᱟᱹᱣ ᱠᱟᱜ ᱥᱮ, ᱚᱠᱚᱭ ᱫᱚ ᱱᱩᱱᱩ ᱠᱚ ᱦᱤᱞᱟᱹᱣ ᱮᱫᱟ ᱱᱚᱝᱠᱟ, ᱚᱠᱚᱭ ᱫᱚ ᱰᱮᱜᱮ ᱠᱚ ᱦᱤᱞᱟᱹᱣ ᱮᱫᱟ ᱱᱚᱝᱠᱟ, ᱢᱟᱱᱮ ᱪᱮᱫ ᱮᱢ ᱢᱮᱱᱟ ᱵᱷᱟᱹᱭ, ᱜᱚᱴᱟ ᱫᱩᱱᱤᱭᱟᱹ ᱨᱮᱱ ᱤᱭᱟᱹ ᱴᱷᱟᱹᱨᱠᱤ ᱤᱧᱟᱹᱜ ᱤᱱᱥᱴᱟᱜᱨᱟᱢ ᱟᱭᱰᱤ ᱨᱮᱜᱮ ᱦᱮᱱᱟᱜ ᱟᱠᱟᱫᱟ᱾ ᱢᱟᱱᱮ ᱪᱮᱫ ᱮᱢ ᱢᱮᱱᱟ, ᱡᱚᱠᱷᱚᱱ ᱜᱮ ᱤᱱᱥᱴᱟᱜᱨᱟᱢ ᱟᱭᱰᱤᱧ ᱡᱷᱤᱡ ᱮᱫᱟ, ᱵᱷᱤᱰᱤᱭᱳᱧ ᱧᱮᱞ ᱮᱫᱟ, ᱤᱱᱥᱴᱟᱜᱨᱟᱢ ᱨᱤᱞᱥ ᱤᱧ ᱧᱮᱞ ᱮᱫᱟ, ᱛᱚᱠᱷᱚᱱ ᱜᱮ ᱚᱱᱠᱟᱱ ᱠᱚ ᱴᱷᱟᱹᱨᱠᱤ ᱴᱷᱟᱹᱨᱠᱤ ᱦᱚᱲᱤᱧ, ᱢᱟᱱᱮ ᱤᱧᱟᱹᱜ ᱤᱱᱥᱴᱟᱜᱨᱟᱢ ᱨᱮ ᱦᱮᱡ ᱠᱟᱛᱮ ᱠᱚ ᱤᱡ ᱮᱫᱟ᱾ ᱢᱟᱱᱮ ᱪᱮᱫ ᱮᱢ ᱢᱮᱛᱟ ᱠᱚᱣᱟ, ᱪᱮᱫ ᱞᱮᱠᱟᱱ ᱴᱷᱟᱹᱨᱠᱤ ᱴᱷᱟᱹᱨᱠᱤ ᱦᱚᱲ ᱢᱮᱱᱟᱜ ᱠᱟᱜ ᱠᱚᱣᱟ ᱱᱚᱣᱟ ᱫᱷᱟᱹᱨᱛᱤ ᱨᱮ, ᱤᱱᱥᱴᱟᱜᱨᱟᱢ ᱟᱭᱰᱤ ᱵᱟᱹᱧ ᱡᱩᱛ ᱞᱮᱠᱷᱟᱱ ᱫᱚ ᱢᱟᱱᱮ ᱵᱟᱹᱧ ᱵᱩᱡᱽ ᱫᱟᱲᱮ ᱠᱮᱠᱚᱣᱟ᱾ ᱟᱨ ᱡᱚᱠᱷᱚᱱ ᱱᱚᱣᱟᱧ ᱨᱳᱥᱴᱟ, ᱛᱚᱠᱷᱚᱱ ᱡᱟᱦᱟᱸᱭ ᱱᱚᱣᱟ ᱤᱧᱟᱹᱜ ᱨᱳᱥᱴ ᱵᱷᱤᱰᱤᱭᱳ ᱠᱚ ᱧᱮᱞᱟ, ᱛᱚᱠᱷᱚᱱ ᱩᱱᱠᱩ ᱫᱚᱠᱚ ᱢᱮᱱᱟ, "ᱟᱢ ᱫᱚ ᱯᱷᱟᱞᱛᱩ ᱜᱮ ᱱᱚᱝᱠᱟᱱᱟᱜ ᱵᱷᱤᱰᱤᱭᱳ ᱜᱮᱢ ᱤᱭᱟᱹᱭᱮᱫᱟ᱾" ᱟᱨᱮ ᱵᱷᱟᱹᱭ, ᱱᱚᱝᱠᱟᱱ ᱠᱚ ᱵᱷᱤᱰᱤᱭᱳ ᱠᱚ ᱡᱩᱛ ᱮᱫᱟ, ᱚᱱᱟ ᱞᱟᱹᱜᱤᱫ ᱛᱮ ᱤᱧ ᱫᱚᱧ ᱨᱳᱥᱴ ᱮᱫ ᱠᱚᱣᱟ ᱥᱮ ᱪᱮᱫ? শুভ। হ্যাঁ, বলো। তুমি দুধ খাও? হ্যাঁ, খাই তো। কিসের? গরুর, আবার কিসের? আর আমার দুধগুলো কে খাবে? ᱟᱨᱮ ᱫᱤᱫᱤ, ᱥᱩᱵᱷᱚ ᱵᱟᱭ ᱱᱩᱱᱩᱭᱮᱫ ᱠᱷᱟᱱ ᱫᱚ ᱪᱮᱫ ᱦᱩᱭᱱᱟ? ᱩᱱᱤ ᱫᱚ ᱰᱟᱹᱝᱨᱤ ᱱᱩᱱᱩᱭ ᱠᱩᱥᱤᱭᱟᱜ ᱠᱟᱱᱟ᱾ ᱟᱢᱟᱜ ᱡᱩᱫᱤᱢ ᱢᱮᱱᱫᱟ ᱡᱮ ᱤᱧᱟᱹᱜ ᱦᱚᱸ ᱱᱩᱱᱩᱭ ᱛᱤᱧ ᱢᱮ, ᱩᱱᱤ ᱵᱟᱭ ᱱᱩᱱᱩᱭᱮᱫ ᱠᱷᱟᱱ ᱫᱚ ᱪᱮᱫ ᱦᱩᱭᱱᱟ? ᱟᱞᱮ ᱯᱟᱵᱽᱞᱤᱠ ᱜᱮ ᱢᱟᱞᱮ, ᱵᱟᱞᱮ ᱪᱤᱠᱟᱹ ᱞᱟᱹᱜᱤᱫ ᱦᱮᱱᱟᱜ ᱟᱠᱟᱫ ᱞᱮᱭᱟ? ᱟᱞᱮ ᱞᱮ ᱱᱩᱱᱩᱭᱟ, ᱮᱢᱚᱱ ᱞᱮ ᱱᱩᱱᱩᱭ ᱛᱟᱢᱟ ᱡᱮ ᱱᱩᱱᱩ ᱥᱤᱴᱷᱟᱹ ᱜᱚᱫ ᱠᱟᱛᱟᱢᱟᱞᱮ ᱮᱠᱫᱚᱢ᱾ ᱱᱤᱱᱟᱹᱜ ᱜᱟᱱ ᱦᱚᱸ ᱛᱚᱣᱟ ᱵᱟᱝ ᱡᱚᱨᱚᱜ ᱛᱟᱢᱟ ᱮᱠᱫᱚᱢ, ᱵᱩᱡᱽ? ᱱᱩᱱᱩ ᱥᱤᱴᱷᱟᱹ ᱜᱚᱫ ᱠᱟᱛᱟᱢᱟᱞᱮ᱾ ᱩᱱᱤ ᱫᱚ ᱰᱟᱹᱝᱨᱤ ᱛᱚᱣᱟᱭ ᱠᱩᱥᱤᱭᱟᱜ ᱠᱟᱱᱟ, ᱟᱢᱟᱜ ᱛᱚᱣᱟ ᱫᱚ ᱵᱟᱭ ᱠᱩᱥᱤᱭᱟᱜ ᱠᱟᱱᱟ᱾ ᱟᱞᱮ ᱪᱟᱱᱥ ᱮᱢᱟᱞᱮᱢ, ᱟᱞᱮ ᱞᱮ ᱥᱤᱴᱷᱟᱹ ᱜᱚᱫ ᱠᱟᱛᱟᱢᱟ, ᱮᱠᱫᱚᱢ ᱟᱢ ᱞᱮ ᱠᱷᱩᱥᱤ ᱜᱚᱫ ᱠᱟᱢᱟ᱾ বলেন কি? ᱟᱨ ᱜᱟᱛᱮ ᱠᱚ, ᱦᱮᱸ, ᱟᱨ ᱢᱤᱫᱴᱮᱡ ᱠᱟᱛᱷᱟ ᱤᱢᱯᱚᱨᱴᱮᱱᱴ ᱠᱟᱛᱷᱟ, ᱚᱱᱟ ᱫᱚ ᱞᱟᱹᱭ ᱫᱚᱧ ᱦᱤᱲᱤᱧ ᱠᱟᱫᱟ᱾ ᱟᱯᱮ ᱡᱩᱫᱤ ᱛᱤ ᱦᱤᱞᱳᱜ ᱢᱩᱴᱷᱤ ᱢᱟᱨᱟᱣ ᱢᱟᱨᱟᱣ ᱛᱮᱯᱮ ᱛᱷᱟᱠᱟᱣ ᱠᱟᱱᱟ, ᱛᱟᱦᱞᱮ ᱱᱩᱭ ᱵᱟᱹᱦᱩ ᱠᱩᱲᱤ ᱥᱚᱸᱜᱮ ᱡᱳᱜᱟᱡᱳᱜᱽ ᱯᱮ, ᱠᱟᱨᱚᱱ ᱱᱩᱭ ᱢᱩᱴᱷᱤ ᱵᱟᱭ ᱢᱟᱨᱟᱣ ᱦᱚᱪᱚ ᱯᱮᱭᱟ, ᱟᱭᱟᱜ ᱚᱱᱟ ᱵᱷᱩᱜᱟᱹᱜ ᱨᱮ ᱯᱷᱤᱨᱤ ᱛᱮᱭ ᱜᱩᱛᱩ ᱦᱚᱪᱚ ᱯᱮᱭᱟ᱾ সত্যি? ᱦᱮᱸ, ᱮᱠᱫᱚᱢ ᱴᱷᱤᱠ ᱜᱤᱧ ᱢᱮᱱᱫᱟ᱾ ᱟᱡ ᱜᱮ ᱪᱮᱫ ᱮ ᱢᱮᱱᱫᱟ, ᱢᱤᱫ ᱪᱷᱚᱴ ᱟᱸᱡᱚᱢ ᱟᱹᱜᱩᱭ ᱛᱟᱭ ᱯᱮ᱾ যেসব ছেলেদের বউ নেই, তাদের জন্য আমি আছি। ᱟᱸᱡᱚᱢ ᱠᱮᱫᱟ ᱯᱮ ᱛᱚ? ᱛᱟᱦᱞᱮ ᱟᱨ ᱯᱮ ᱪᱮᱫ ᱯᱮ ᱪᱤᱱᱛᱟᱹᱭᱮᱫᱟ? ᱤᱱᱥᱴᱟᱜᱨᱟᱢ ᱨᱮ ᱟᱭᱰᱤ ᱯᱟᱸᱡᱟᱭ ᱛᱟᱭ ᱯᱮ ᱟᱨ ᱢᱮᱥᱮᱡᱽ ᱟᱭ ᱯᱮ, ᱟᱨ ᱩᱱᱤ ᱴᱷᱮᱱ ᱪᱟᱞᱟᱣ ᱠᱟᱛᱮ ᱟᱭᱟᱜ ᱵᱷᱩᱜᱟᱹᱜ ᱨᱮ ᱟᱯᱮᱭᱟᱜ ᱠᱚᱞᱟ ᱥᱟᱡᱟᱣ ᱛᱟᱯᱮ᱾ ᱛᱟᱦᱞᱮ ᱚᱱᱟ ᱪᱮᱫ ᱠᱚ ᱢᱮᱛᱟᱜᱼᱟ, ᱢᱩᱴᱷᱤ ᱢᱟᱨᱟᱣ ᱵᱟᱝ ᱦᱩᱭᱩᱜ ᱛᱟᱯᱮᱭᱟ, ᱵᱩᱡᱽ? ᱚᱱᱟ ᱛᱨᱤᱯᱛᱤ ᱜᱚᱫ ᱠᱟᱯᱮᱭᱟ᱾ ᱟᱡ ᱜᱮ ᱢᱮᱱᱫᱟ, ᱤᱧ ᱫᱚ ᱵᱟᱹᱧ ᱢᱮᱱᱫᱟ᱾ ᱛᱚ ᱪᱮᱫ ᱟᱨ ᱯᱮ ᱪᱤᱱᱛᱟᱹᱭᱮᱫᱟ? ᱪᱟᱞᱟᱜ ᱯᱮ ᱟᱨ ᱢᱮᱥᱮᱡᱽ ᱟᱭ ᱯᱮ ᱩᱱᱤ᱾ এহে, রহা নেহি যাতা। গাইস, আমার কাছে চপ আছে, তোমার কাছে কি আছে? ᱟᱢ ᱴᱷᱮᱡ ᱪᱚᱯ ᱦᱮᱱᱟᱜ ᱠᱷᱟᱡ, ᱤᱧ ᱴᱷᱮᱡ ᱠᱚᱞᱟ ᱦᱮᱱᱟᱜᱼᱟ, ᱚᱱᱟ ᱦᱚᱸ 8 ᱤᱧᱪᱤ ᱡᱤᱞᱤᱧ ᱟᱨ ᱱᱤᱱᱟᱹᱜ ᱢᱚᱴᱟ ᱠᱚᱞᱟ᱾ समझ रहे हो? समझ रहे हो आप? समझ रहे हो? ᱥᱟᱹᱨᱤᱱᱟᱜ, ᱟᱫᱚ ᱱᱤᱛᱚᱜ ᱫᱚ ᱵᱟᱹᱧ ᱟᱹᱜᱩ ᱠᱟᱫᱟ ᱱᱚᱰᱮ ᱫᱚ, ᱵᱟᱠᱷᱟᱡ ᱤᱧ ᱩᱫᱩᱜ ᱟᱢ ᱠᱮᱭᱟ᱾ ᱦᱟᱱᱮ ᱦᱟᱱᱟᱴᱟᱜ ᱚᱲᱟᱜ ᱨᱤᱧ ᱫᱚᱦᱚ ᱠᱟᱫᱟ, ᱱᱤᱱᱟᱹᱜ 8 ᱤᱧᱪᱤ ᱡᱷᱟᱹᱞ ᱟᱨ ᱱᱤᱱᱟᱹᱜ ᱢᱚᱴᱟ ᱜᱮ ᱚᱱᱟ ᱠᱚᱞᱟ ᱫᱚ᱾ ᱠᱷᱩᱵ ᱤᱭᱩᱱᱤᱠ ᱠᱚᱞᱟ ᱠᱟᱱᱟ, ᱠᱟᱸᱪ ᱠᱚᱞᱟ ᱠᱟᱱᱟ, ᱵᱩᱡᱽ? ᱠᱤᱱᱛᱩ ᱱᱤᱛᱚᱜ ᱫᱚ ᱚᱱᱟ ᱫᱚ ᱚᱠᱚᱭ ᱦᱚᱸ ᱵᱟᱝ ᱠᱚ ᱤᱭᱟᱹᱣ ᱠᱟᱫᱟ, ᱵᱟᱹᱧ ᱪᱟᱠᱷᱟ ᱞᱟᱜᱟᱣ ᱠᱟᱫ, ᱚᱠᱚᱭ ᱦᱚᱸ ᱵᱟᱝ ᱠᱚ ᱪᱟᱠᱷᱟ ᱞᱟᱜᱟᱣ ᱠᱟᱫᱟ᱾ ᱟᱢ ᱡᱩᱫᱤᱢ ᱤᱪᱪᱷᱟᱹᱭ ᱛᱟᱦᱞᱮᱢ ᱪᱟᱠᱷᱟ ᱫᱟᱲᱮᱭᱟᱜᱼᱟ, ᱮᱢ ᱞᱟᱜᱟᱣ ᱢᱮ ᱚᱱᱟ ᱠᱚᱞᱟ, ᱩᱱᱟᱹᱜ ᱡᱩᱫᱤᱢ ᱪᱮᱭᱚᱜ ᱠᱟᱱ ᱠᱷᱟᱡ᱾ बड़ा हरामी हो बेटा। ᱢᱟᱱᱮ ᱰᱷᱤᱝᱱᱟ ᱢᱩᱨᱟᱹᱭ ᱢᱤᱫᱴᱮᱡ ᱞᱤᱢᱤᱴ ᱛᱟᱦᱮᱱᱟ ᱵᱷᱟᱭ, ᱟᱨ ᱱᱩᱠᱩ ᱟᱭᱳ ᱠᱚ ᱦᱮᱨᱮᱞ ᱠᱚ ᱡᱚᱛᱚ ᱞᱤᱢᱤᱴ ᱠᱚ ᱚᱛᱤᱠᱨᱚᱢ ᱠᱟᱫᱟ᱾ ᱵᱟᱯᱨᱮ, ᱛᱤᱱᱟᱹᱜ ᱮᱢ ᱨᱳᱥᱴ ᱠᱚᱣᱟ ᱤᱱᱥᱴᱟᱜᱨᱟᱢ ᱨᱮ, ᱩᱱᱟᱹᱜ ᱱᱚᱝᱠᱟᱱ ᱴᱷᱟᱹᱨᱠᱤ ᱴᱷᱟᱹᱨᱠᱤ ᱵᱷᱤᱰᱤᱭᱳ ᱠᱚ ᱡᱩᱛ ᱜᱮᱭᱟ᱾ ᱢᱟᱱᱮ ᱡᱟᱦᱟᱸᱭᱮᱢ ᱨᱳᱥᱴ ᱠᱚᱣᱟ ᱵᱟᱝ, ᱩᱱᱤ ᱜᱮᱢ ᱛᱷᱟᱠᱟᱜᱼᱟ, ᱮᱱᱦᱚᱸ ᱱᱩᱠᱩ ᱫᱚ ᱚᱱᱠᱟ ᱴᱷᱟᱹᱨᱠᱤ ᱵᱷᱤᱰᱤᱭᱳ ᱡᱩᱛ ᱛᱮᱫᱚ ᱵᱟᱝ ᱠᱚ ᱛᱷᱟᱠᱟᱜᱼᱟ᱾ ᱪᱮᱫ ᱮᱢ ᱢᱮᱛᱟ ᱠᱚᱣᱟ ᱵᱷᱟᱭ, ᱤᱧ ᱜᱮ ᱞᱟᱡᱟᱣ ᱯᱟᱲᱟᱧ ᱟᱹᱭᱠᱟᱹᱣ ᱮᱫᱟ ᱱᱚᱝᱠᱟᱱ ᱵᱷᱤᱰᱤᱭᱳ ᱡᱩᱛ ᱛᱮ᱾ ᱪᱮᱫ ᱮᱢ ᱪᱤᱠᱟᱹᱭᱟ, ᱵᱷᱤᱰᱤᱭᱳ ᱫᱚ ᱡᱩᱛ ᱦᱩᱭᱩᱜᱼᱟ, ᱛᱟᱦᱞᱮ ᱱᱚᱝᱠᱟ ᱴᱷᱟᱹᱨᱠᱤ ᱵᱷᱤᱰᱤᱭᱳ ᱜᱮ ᱨᱳᱥᱴ ᱢᱮ᱾ ᱟᱨ ᱵᱮᱥᱤ ᱦᱚᱲ ᱱᱚᱝᱠᱟᱱᱟᱜ ᱵᱷᱤᱰᱤᱭᱳ ᱜᱮᱠᱚ ᱠᱩᱥᱤᱭᱟᱜ ᱠᱟᱱᱟ, ᱛᱚ ᱚᱱᱟ ᱦᱚᱛᱮᱡ ᱛᱮᱜᱮ ᱱᱚᱝᱠᱟᱱᱟᱜ ᱨᱳᱥᱴ ᱵᱷᱤᱰᱤᱭᱳ ᱫᱚ ᱠᱷᱟᱨᱟᱯ ᱫᱚ ᱟᱞᱚᱯᱮ ᱢᱚᱱᱮᱭᱟ ᱚᱠᱚᱭ ᱜᱮ᱾ ᱱᱚᱝᱠᱟ ᱡᱚᱠᱷᱚᱱ ᱦᱚᱲ ᱠᱚ ᱵᱷᱤᱰᱤᱭᱳ ᱠᱚ ᱡᱩᱛ ᱫᱟᱲᱮᱭᱟᱜ ᱠᱟᱱᱟ, ᱛᱚ ᱤᱧ ᱪᱮᱫᱟᱜ ᱵᱟᱹᱧ ᱨᱳᱥᱴ ᱫᱟᱲᱮᱭᱟᱠᱚᱣᱟ? ঠিক বলেছো। ᱱᱩᱠᱩ ᱨᱳᱥᱴ ᱨᱳᱥᱴ ᱛᱮᱫᱚ ᱵᱟᱝ, ᱤᱧ ᱜᱤᱧ ᱛᱷᱟᱠᱟᱣ ᱪᱟᱵᱟᱣ ᱠᱟᱱᱟ᱾ ᱛᱤᱱᱟᱹᱜ ᱮᱢ ᱨᱳᱥᱴ ᱠᱚᱣᱟ, ᱩᱱᱟᱹᱜ ᱜᱮ ᱱᱩᱠᱩ ᱱᱤᱨᱞᱚᱡᱽ ᱫᱚ ᱵᱟᱝ ᱠᱚ ᱵᱩᱡᱟ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱵᱩᱡᱷᱟᱹᱣ ᱠᱷᱟᱱ ᱫᱚ ᱢᱤᱫᱴᱮᱡ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱ ᱯᱮ ᱪᱮᱱᱮᱞ ᱯᱞᱤᱡ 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 ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱟᱯᱮ ᱞᱟᱦᱟ ᱨᱮᱯᱮ ᱧᱟᱢ᱾ ᱟᱨ ᱦᱮᱸ, ᱯᱞᱤᱡ ᱤᱧᱟᱹᱜ ᱵᱷᱤᱰᱤᱭᱳ ᱫᱚ ᱦᱟᱭᱤᱯ ᱯᱮ᱾ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ